ᱵᱟᱹᱵᱩ, ᱵᱟᱹᱵᱩ, ᱮ ᱵᱟᱹᱵᱩ, ᱵᱟᱹᱵᱩ, ᱮ ᱵᱟᱹᱵᱩ, ᱢᱟᱥᱮ, ᱢᱟᱥᱮ, ᱱᱩᱭ ᱠᱚᱲᱟ ᱜᱤᱫᱽᱨᱟᱹ ᱫᱚ ᱱᱤᱛ ᱦᱚᱸᱭ ᱡᱟᱹᱯᱤᱫ ᱟᱠᱟᱫ ᱜᱮᱭᱟ᱾ ᱮ ᱵᱟᱹᱵᱩ, ᱮ ᱵᱟ, ᱵᱮᱨᱮᱫ ᱢᱮ, ᱯᱮᱲᱟ ᱦᱤᱨᱤ ᱵᱚ ᱪᱟᱞᱟᱜ ᱫᱚ, ᱢᱟᱢᱚ ᱚᱲᱟᱜ ᱵᱟᱞᱮ ᱤᱫᱤ ᱢᱮᱭᱟ ᱦᱟᱸᱜ ᱟᱢ ᱫᱚ᱾ ᱯᱮᱲᱟ ᱦᱤᱨᱤ ᱵᱟ? ᱦᱳᱭ᱾ ᱯᱮᱲᱟ ᱦᱤᱨᱤ ᱵᱚᱱ ᱥᱮᱱᱚᱜᱼᱟ? ᱟᱫᱚ ᱵᱟᱢ ᱥᱟᱡᱟᱣ ᱥᱟᱯᱲᱟᱣᱜᱼᱟ? ᱚ ᱦᱚᱸ, ᱢᱟᱢᱟ ᱛᱟᱠᱚ ᱛᱮᱦᱮᱧ ᱢᱟᱠᱚ ᱵᱚᱸᱜᱟᱜ ᱠᱟᱱ ᱫᱚ᱾ ᱟᱨ ᱵᱟ ᱪᱮᱛᱟ? ᱞᱟᱹᱭ ᱞᱮᱜᱼᱟ ᱠᱚ ᱵᱟ᱾ ᱞᱚᱜᱚᱱ ᱞᱚᱜᱚᱱ ᱵᱮᱨᱮᱫ ᱛᱮ ᱛᱩᱯᱩ ᱦᱤᱡᱩᱜ ᱢᱮ ᱫᱩ ᱜᱟᱰᱟ ᱠᱷᱚᱱ᱾ ᱜᱟᱰᱟ ᱠᱷᱚᱱᱤᱧ ᱛᱩᱯᱩ ᱦᱤᱡᱩᱜᱼᱟ? ᱟᱫᱚ ᱚᱠᱟᱨᱮ ᱱᱚᱰᱮ ᱠᱚᱞ ᱨᱮᱫᱚᱢ ᱛᱩᱯᱩ ᱫᱟᱲᱮᱭᱟᱜᱼᱟ? ᱞᱚᱞᱚ ᱫᱟᱜ ᱵᱟᱹᱱᱩᱜᱼᱟ? ᱞᱚᱞᱚ ᱫᱟᱜ? ᱦᱮᱸ? ᱫᱟᱜ ᱟᱢ ᱦᱚᱸᱠᱚ ᱞᱚᱞᱚᱣᱟᱢᱟ᱾ ᱟᱞᱮ ᱫᱚᱞᱮ ᱥᱚᱡᱽ ᱵᱚᱡᱽ ᱪᱟᱵᱟᱭᱮᱱ ᱜᱮᱭᱟ, ᱟᱢ ᱜᱮ ᱢᱮᱱᱟᱢᱟ᱾ ᱪᱟᱞᱟᱜ ᱢᱮ ᱫᱩ ᱜᱟᱰᱟ ᱠᱷᱚᱱ ᱛᱩᱯᱩ ᱦᱤᱡᱩᱜ ᱢᱮ, ᱞᱚᱜᱚᱱᱚᱜ ᱢᱮ᱾ ᱞᱚᱞᱚ ᱫᱟᱜ ᱦᱚᱸ ᱵᱟᱹᱱᱩᱜᱼᱟ, ᱜᱟᱰᱟ ᱛᱮ ᱛᱩᱯᱩᱱ ᱠᱚ ᱵᱷᱮᱡᱟᱧ ᱠᱟᱱᱟ᱾ ᱱᱚᱣᱟ ᱨᱟᱵᱟᱝ ᱨᱮ ᱛᱤᱱᱟᱹᱜ ᱡᱳᱨ ᱨᱟᱵᱟᱝ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱟᱯᱮ, ᱪᱮᱫ ᱤᱧ ᱪᱤᱠᱟᱹᱭᱟ ᱢᱟᱥᱮ? ᱠᱚᱢᱲᱚ ᱢᱮᱥᱟᱧ ᱤᱫᱤ ᱛᱮ ᱠᱚᱢᱲᱚ ᱢᱮᱥᱟᱧ ᱛᱩᱯᱩᱱᱟ᱾ ᱠᱚᱢᱲᱚ ᱢᱮᱥᱟ ᱡᱩᱫᱤᱧ ᱡᱚᱵᱮᱜᱼᱟ, ᱯᱟᱞᱮ ᱨᱟᱵᱟᱝ ᱫᱚ ᱵᱟᱝ ᱵᱩᱡᱷᱟᱹᱜᱼᱟ᱾ ᱴᱷᱤᱠ, ᱴᱷᱤᱠ ᱠᱟᱛᱷᱟ, ᱨᱟᱵᱟᱝ ᱫᱚ ᱵᱟᱝ ᱵᱩᱡᱷᱟᱹᱜᱼᱟ᱾ ᱴᱷᱤᱠ ᱠᱟᱛᱷᱟ᱾ ᱮ ᱵᱟᱹᱵᱩ, ᱵᱟᱹᱵᱩ᱾ ᱧᱮᱞ ᱢᱮ, ᱧᱮᱞ ᱢᱮ᱾ ᱪᱮᱫ ᱪᱤᱠᱟᱹᱭᱮᱱᱟ ᱭᱟ? ᱢᱟᱥᱮ, ᱢᱟᱥᱮ, ᱴᱟᱴᱠᱟ ᱫᱮᱠᱷᱟᱣ ᱛᱟᱢ᱾ Oh no! ᱦᱟᱯᱮ ᱥᱮ᱾ ᱪᱤᱠᱟᱹᱭᱮᱱ ᱠᱟᱱᱟ? ᱦᱮᱸ, ᱪᱟᱞᱟᱜ ᱢᱮ ᱫᱩ᱾ ᱪᱤᱠᱟᱹᱭᱮᱱ ᱛᱮ? ᱪᱤᱠᱟᱹ ᱦᱚᱸ ᱵᱟᱝᱟ, ᱪᱟᱞᱟᱜ ᱢᱮ ᱫᱩ᱾ ᱥᱤᱢ ᱜᱚᱡ ᱥᱮ ᱪᱮᱫ ᱠᱚ ᱛᱟᱦᱮᱸ ᱠᱟᱱᱟ? ᱦᱳᱭ, ᱚᱸᱰᱮ ᱥᱤᱢ ᱧᱮᱞ ᱧᱟᱢ ᱞᱮᱫ ᱛᱟᱢᱟ ᱥᱮ? ᱚ᱾ ᱦᱮᱸ, ᱦᱮᱸ, ᱪᱟᱞᱟᱜ ᱢᱮ ᱫᱩ᱾ ᱥᱤᱢ ᱵᱟ? ᱦᱳᱭ᱾ ᱦᱚᱸ, ᱦᱚᱸ᱾ ᱚᱪᱚᱜ ᱠᱮᱫᱮᱭᱟᱢ? ᱦᱳᱭ, ᱚᱪᱚᱜ ᱠᱮᱫᱮᱭᱟᱹᱧ, ᱚᱪᱚᱜ ᱠᱮᱫᱮᱭᱟᱹᱧ᱾ ᱟᱫᱚ ᱜᱟᱰᱟᱧ ᱥᱮᱱᱚᱜᱼᱟ ᱵᱟ? ᱦᱳᱭ, ᱜᱟᱰᱟ, ᱜᱟᱰᱟ᱾ ᱫᱩ ᱪᱟᱞᱟᱜ ᱢᱮ ᱫᱩ᱾ ᱦᱳᱭ, ᱦᱳᱭ᱾ ᱟᱢ ᱵᱟᱹᱵᱩ ᱨᱟᱭ ᱛᱩᱯᱩᱱ ᱠᱟᱱᱟ ᱥᱮ ᱵᱟᱝᱟ, ᱚᱱᱟ ᱠᱷᱟᱹᱛᱤᱨ ᱴᱤᱠᱞᱤᱧ ᱞᱟᱜᱟᱣ ᱠᱟᱜ ᱢᱮᱭᱟ, ᱵᱟᱰᱟᱭᱚᱜᱼᱟ ᱦᱮᱡ ᱞᱮᱱᱠᱷᱟᱱ ᱦᱟᱸᱜ᱾ ᱴᱟᱱ ᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱩᱢ ᱰᱩᱢ ᱴᱟᱱ ᱠᱩᱨᱩ᱾ ᱵᱟᱯᱨᱮ, ᱵᱟᱯᱨᱮ, ᱨᱟᱵᱟᱝ᱾ ᱱᱚᱣᱟ ᱨᱟᱵᱟᱝ ᱨᱮ ᱡᱟᱦᱟᱱᱟᱜ ᱫᱚ ᱠᱚᱥᱴᱚ ᱵᱟᱝ ᱵᱩᱡᱷᱟᱹᱜᱼᱟ, ᱢᱮᱱᱠᱷᱟᱱ ᱩᱢᱩᱜ ᱫᱚ ᱟᱹᱰᱤ ᱠᱚᱥᱴᱚᱧ ᱵᱩᱡᱷᱟᱹᱣᱟ ᱤᱧ ᱫᱚ᱾ ᱮᱴᱟᱜ ᱦᱚᱲ ᱦᱚᱸᱠᱚ ᱵᱩᱡᱷᱟᱹᱣ ᱜᱮᱭᱟ ᱪᱮᱫ ᱪᱚ᱾ ᱱᱚᱣᱟ ᱨᱟᱵᱟᱝ ᱫᱤᱱ ᱡᱟᱦᱟᱸ ᱥᱮᱱ ᱯᱮᱲᱟ ᱦᱤᱨᱤ ᱠᱚ ᱥᱮᱱᱚᱜ ᱟᱹᱰᱤ ᱢᱩᱥᱠᱤᱞ ᱜᱮᱭᱟ᱾ ᱵᱤᱱ ᱛᱩᱯᱩ ᱛᱮ ᱥᱮᱱᱚᱜ ᱫᱚ ᱪᱮᱫ ᱵᱟᱝ ᱜᱟᱱᱚᱜᱼᱟ? ᱠᱷᱟᱹᱞᱤ ᱤᱧ ᱟᱭᱳ ᱢᱟ ᱠᱷᱟᱹᱞᱤ ᱛᱩᱯᱩᱱ ᱢᱮ, ᱛᱩᱯᱩᱱ ᱢᱮ, ᱫᱤᱱ ᱥᱟᱨᱟ ᱜᱮ ᱵᱷᱮᱡᱟ ᱠᱤᱫᱤᱧᱟᱭ ᱩᱢᱩᱜ᱾ ᱦᱟᱯᱮ ᱜᱟᱰᱟ ᱥᱩᱨᱤᱧ ᱥᱮᱴᱮᱨ ᱞᱮᱱ ᱜᱮ, ᱩᱢᱩᱜ ᱟᱹᱧ ᱥᱮ ᱵᱟᱝᱟ ᱚᱱᱟ ᱫᱚ ᱦᱟᱸᱜ ᱪᱚᱴ ᱪᱟᱸᱫᱚ ᱜᱮ ᱵᱟᱰᱟᱭᱟ᱾ ᱦᱟᱯᱮᱧ ᱪᱟᱞᱟᱣ ᱞᱮᱱ ᱜᱮ᱾ ᱴᱟᱱ ᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱴᱟᱱ ᱠᱩᱨᱩ᱾ ᱮ ᱵᱟᱯ ᱨᱮ, ᱟᱹᱰᱤ ᱵᱚᱛᱚᱨ ᱜᱮ ᱧᱮᱞᱚᱜ ᱠᱟᱱᱟ ᱫᱟᱜ ᱢᱟ᱾ ᱛᱩᱯᱩᱱᱟᱹᱧ ᱥᱮ ᱵᱟᱝᱟ? ᱨᱟᱵᱟᱝ ᱦᱚᱸ ᱨᱟᱵᱟᱝ ᱠᱟᱱ ᱜᱮᱭᱟ, ᱟᱹᱰᱤ ᱡᱳᱨ ᱜᱮ ᱨᱟᱵᱟᱝ ᱠᱟᱱᱟ᱾ ᱱᱚᱣᱟ ᱠᱚᱢᱲᱚ ᱦᱚᱸ ᱵᱟᱝ ᱫᱚᱦᱚ ᱥᱟᱱᱟᱧ ᱠᱟᱱᱟ᱾ ᱪᱮᱫ ᱤᱧ ᱪᱤᱠᱟᱹᱭᱟ? ᱤᱧ ᱟᱭᱳ ᱢᱟ ᱦᱟᱸᱜ ᱮ ᱮᱜᱮᱨᱤᱧᱟᱭ᱾ ᱢᱤᱫᱴᱟᱝ ᱤᱧ ᱠᱟᱹᱢᱤᱭᱟ, ᱠᱷᱟᱹᱞᱤ ᱨᱮᱦᱚᱸᱧ ᱟᱹᱨᱩᱵ ᱵᱟᱲᱟᱜ ᱛᱤᱧ ᱨᱩᱣᱟᱹᱲᱟ᱾ ᱢᱟᱲᱟᱝ ᱤᱧ ᱡᱚᱴᱮᱫ ᱞᱮᱜᱮ ᱫᱟᱜ, ᱚᱠᱟ ᱞᱮᱠᱟ ᱵᱩᱡᱷᱟᱹᱜ ᱠᱟᱱᱟ᱾ ᱡᱩᱫᱤ ᱞᱚᱞᱚ ᱜᱤᱧ ᱵᱩᱡᱷᱟᱹᱣᱮᱜᱼᱟ, ᱛᱚᱵᱮ ᱫᱚ ᱦᱟᱸᱜ ᱤᱧ ᱩᱢᱩᱜᱼᱟ, ᱟᱨ ᱡᱩᱫᱤ ᱨᱮᱭᱟᱲ ᱠᱟᱱᱟ, ᱛᱚᱵᱮ ᱫᱚᱧ ᱨᱩᱣᱟᱹᱲᱟ᱾ ᱦᱟᱯᱮ᱾ No, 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 no. ᱮ ᱵᱟᱯ ᱨᱮ, ᱚᱸᱰᱮ ᱫᱚ ᱪᱮᱫ ᱪᱟᱹᱞᱩ ᱟᱠᱟᱱᱟ? ᱱᱩᱭ ᱰᱷᱚᱢᱯᱟ ᱫᱚ ᱪᱮᱫ ᱮ ᱪᱤᱠᱟᱹᱭᱮᱫᱼᱟ ᱚᱸᱰᱮ ᱫᱚ? ᱟᱪᱪᱷᱟ, ᱟᱪᱪᱷᱟ, ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱱᱩᱭ ᱫᱚ ᱨᱟᱵᱟᱝ ᱵᱚᱛᱚᱨ ᱛᱮ ᱵᱟᱭ ᱩᱢᱩᱜ ᱞᱟᱜᱟᱫ ᱪᱮᱫ ᱪᱚ ᱱᱚᱜ᱾ ᱚᱱᱟᱛᱮ ᱫᱟᱹᱲ ᱨᱟᱠᱟᱵ ᱠᱟᱛᱮ ᱚᱲᱟᱜ ᱮ ᱫᱟᱹᱲ ᱞᱟᱜᱟᱫ ᱵᱟ᱾ ᱦᱟᱯᱮ ᱞᱟᱝ ᱮᱢᱟᱢ ᱠᱟᱱᱟ ᱦᱟᱸᱜ᱾ ᱦᱮᱸ? ᱛᱤᱸᱜᱩ ᱞᱮᱱ ᱢᱮ᱾ ᱪᱮᱫ? ᱚᱠᱟᱛᱮᱢ ᱪᱟᱞᱟᱣ ᱞᱮᱱᱟ? ᱚᱠᱟᱛᱮ ᱵᱟ? ᱦᱳᱭ, ᱦᱳᱭ᱾ ᱮ ᱦᱤᱞᱤ, ᱪᱮᱫ ᱤᱧ ᱢᱮᱛᱟᱢᱟ? ᱦᱮᱸ᱾ ᱩᱢᱩᱜ ᱤᱧ ᱥᱮᱱ ᱞᱮᱱᱟ᱾ ᱟᱪᱪᱷᱟ, ᱩᱢᱩᱜ᱾ ᱦᱳᱭ᱾ ᱟᱫᱚ ᱵᱟᱝ ᱩᱢ ᱠᱟᱛᱮᱢ ᱨᱩᱣᱟᱹᱲᱚᱜ ᱠᱟᱱᱟ? ᱵᱟᱝᱟ ᱦᱤᱞᱤ, ᱥᱟᱹᱨᱤᱧ ᱞᱟᱹᱭᱮᱜᱼᱟ᱾ ᱟᱪᱪᱷᱟ, ᱥᱟᱹᱨᱤ᱾ ᱪᱟᱞᱟᱣ ᱮᱱᱟᱹᱧ, ᱦᱮᱸ? ᱦᱮᱸ, ᱦᱮᱸ᱾ ᱚᱱᱟ ᱠᱚᱢᱲᱚᱧ ᱫᱚᱦᱚ ᱠᱮᱜᱼᱟ᱾ ᱫᱟᱜ ᱮᱢ ᱡᱚᱴᱮᱫ ᱠᱮᱜᱼᱟ? ᱡᱚᱴᱮᱫ ᱫᱚ ᱵᱟᱝ, ᱯᱩᱨᱟᱹᱧ ᱩᱱᱩᱢ ᱮᱱᱟ, ᱱᱚᱝᱠᱟ, ᱱᱚᱝᱠᱟ ᱯᱩᱨᱟᱹᱧ ᱩᱱᱩᱢ ᱮᱱᱟ᱾ ᱥᱚᱲᱚ ᱵᱚᱲᱚ, ᱥᱚᱲᱚ ᱵᱚᱲᱚ, ᱥᱚᱲᱚ ᱵᱚᱲᱚ, ᱡᱟᱦᱟᱸ ᱞᱮᱠᱟ ᱦᱟᱹᱠᱩ ᱠᱚᱠᱚ ᱩᱱᱩᱢ ᱠᱟᱛᱮ ᱠᱚ ᱯᱟᱭᱨᱟᱜ ᱫᱚ᱾ ᱛᱚᱧ ᱯᱟᱭᱨᱟᱭᱮᱱᱟ, ᱦᱮᱸ? ᱛᱟᱨᱯᱚᱨᱮᱧ ᱡᱚᱱ ᱯᱷᱟᱨᱪᱟᱭᱮᱱᱟ, ᱦᱮᱸ? ᱟᱪᱪᱷᱟ, ᱟᱪᱪᱷᱟ᱾ ᱛᱟᱨᱯᱚᱨᱮ ᱫᱩᱥᱨᱟᱹ ᱩᱭᱩ ᱯᱚᱴᱚᱢ ᱠᱟᱛᱮᱧ ᱦᱤᱡᱩᱜ ᱦᱳᱭ ᱭᱟ, ᱤᱧ ᱫᱚ ᱠᱷᱟᱹᱞᱤ ᱵᱟᱹᱧ ᱧᱮᱞᱮᱫ ᱢᱮᱭᱟ ᱵᱟ᱾ ᱚᱱᱛᱮ ᱨᱮᱜᱮ ᱰᱟᱹᱝᱨᱤ ᱜᱩᱯᱤ ᱠᱟᱱ ᱛᱟᱦᱮᱸ, ᱤᱧ ᱠᱚᱭᱚᱜ ᱞᱮᱫ ᱢᱮ ᱫᱚ᱾ ᱪᱟᱞᱟᱣ ᱜᱚᱫ ᱱᱟ, ᱫᱟᱜ ᱮ ᱡᱚᱴᱮᱫ ᱜᱚᱫ ᱠᱮᱭᱟ, ᱫᱟᱹᱲ ᱨᱟᱠᱟᱵ ᱮᱱᱟ, ᱩᱭᱩ, ᱩᱭᱩ, ᱩᱦᱩ, ᱩᱦᱩ, ᱟᱹᱰᱤ ᱨᱮᱭᱟᱲ ᱵᱩᱡᱷᱟᱹᱜ ᱠᱟᱱᱟ᱾ ᱦᱮᱸ? ᱪᱮᱫ ᱭᱟ? ᱩᱠᱩᱨ ᱵᱚᱦᱚᱜ ᱩᱠᱩᱨ ᱚᱫᱟ ᱟᱠᱟᱱ ᱛᱟᱢᱟ, ᱩᱠᱩᱨ ᱜᱚᱴᱟ ᱨᱚᱦᱚᱲ ᱪᱟᱵᱟ ᱟᱠᱟᱱ᱾ ᱛᱚᱵᱮᱢ ᱧᱮᱞ ᱠᱟᱹᱫᱤᱧ ᱛᱮ? ᱟᱫᱚ ᱪᱮᱫ ᱵᱟᱹᱧ ᱧᱮᱞ ᱠᱟᱫ ᱢᱮᱭᱟ, ᱦᱮᱸ? ᱤᱧ ᱫᱚ ᱵᱩᱠᱤ ᱵᱩᱡᱷᱟᱹᱧ ᱠᱟᱱᱟ᱾ ᱪᱟᱞᱟᱜ ᱢᱮ ᱞᱚᱜᱚᱱ, ᱩᱢᱩᱜ ᱢᱮ᱾ ᱪᱟᱞᱟᱜ ᱢᱮ ᱫᱩ᱾ ᱵᱟᱝᱟ ᱦᱤᱞᱤ, ᱵᱟᱝᱟ, ᱤᱧ ᱫᱚ ᱵᱟᱹᱧ ᱥᱮᱱᱚᱜ ᱜᱮᱭᱟ ᱟᱨ ᱵᱟᱹᱧ ᱩᱢᱩᱜ ᱜᱮᱭᱟ᱾ ᱵᱟᱝ ᱩᱢᱩᱜᱼᱟ, ᱫᱮᱞᱟ᱾ ᱟᱹᱰᱤ ᱡᱳᱨ ᱨᱟᱵᱟᱝ ᱠᱟᱱᱟ᱾ ᱫᱮᱞᱟ, ᱵᱟᱝ, ᱵᱟᱝ, ᱫᱮᱞᱟ, ᱵᱟᱝ, ᱫᱮᱞᱟ᱾ ᱮ ᱵᱟᱹᱵᱩ, ᱦᱮᱸ? ᱛᱩᱯᱩ ᱦᱮᱡ ᱪᱤᱠᱟᱹᱭᱮᱱᱟ ᱛᱩᱯᱩ? ᱮᱭᱳ, ᱚᱱᱟ ᱠᱟᱛᱷᱟ ᱟᱞᱚᱢ ᱞᱟᱹᱭᱟ, ᱵᱩᱡᱷᱟᱹᱣ ᱥᱮ? ᱦᱮᱸ᱾ ᱪᱟᱞᱟᱣ ᱮᱱᱟᱹᱧ ᱢᱟᱲᱟᱝ ᱜᱟᱰᱟ, ᱦᱮᱸ? ᱦᱮᱸ᱾ ᱦᱮᱸ? ᱦᱮᱸ᱾ ᱜᱟᱰᱟ ᱫᱟᱜ ᱱᱚᱝᱠᱟᱧ ᱞᱮᱣᱰᱟ ᱧᱚᱜ, ᱱᱚᱝᱠᱟ, ᱱᱚᱝᱠᱟ, ᱦᱮᱸ? ᱞᱚᱞᱚ ᱜᱮᱢ ᱵᱩᱡᱷᱟᱹᱣ ᱠᱮᱫᱟ? ᱱᱚᱝᱠᱟ, ᱞᱚᱞᱚ ᱫᱚ ᱵᱟᱝ, ᱱᱟᱥᱮᱱᱟᱜ ᱨᱮᱭᱟᱲ ᱜᱮ᱾ ᱚ, ᱦᱮᱸ? ᱦᱮᱸ᱾ ᱠᱚᱢᱚᱲᱚ, ᱱᱚᱝᱠᱟ ᱠᱟᱛᱮ, ᱱᱚᱝᱠᱟ ᱠᱟᱛᱮᱧ ᱨᱟᱲᱟ ᱠᱮᱫᱟ᱾ ᱟᱪᱪᱷᱟ᱾ ᱦᱩᱭᱱᱟ? ᱦᱮᱸ᱾ ᱛᱟᱯᱚᱨᱮ ᱟᱹᱲᱭᱟᱹ ᱨᱤᱧ ᱫᱚᱦᱚ ᱠᱮᱫᱟ᱾ ᱦᱮᱸ? ᱛᱟᱯᱚᱨᱮ ᱪᱤᱠᱟᱹ ᱠᱮᱫ ᱤᱧ? ᱫᱚᱱ ᱠᱮᱫ᱾ ᱫᱟᱜ ᱨᱮ? ᱫᱟᱜ ᱨᱮ ᱫᱚᱱ ᱠᱮᱫ ᱤᱧ, ᱦᱮᱸ᱾ ᱛᱟᱯᱚᱨᱮ ᱰᱟᱵᱟᱰᱩᱵᱩ, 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 ᱰᱟᱵᱟᱰᱩᱵᱩ ᱪᱤᱠᱟᱹ ᱠᱮᱫ ᱤᱧ? ᱯᱟᱭᱨᱟᱭᱮᱱᱟ᱾ ᱯᱟᱭᱨᱟᱭᱮᱱᱟᱹᱧ᱾ ᱟᱪᱪᱷᱟ᱾ ᱯᱟᱭᱨᱟᱭᱮᱱᱟᱹᱧ, ᱦᱮᱸ᱾ ᱛᱟᱯᱚᱨᱮ ᱯᱟᱭᱨᱟ ᱵᱷᱟᱜᱟᱣ ᱠᱟᱛᱮ ᱛᱟᱯᱚᱨᱮ ᱫᱩᱥᱨᱟᱹᱧ ᱩᱭᱩᱭᱮᱱ ᱛᱤᱧ ᱦᱮᱡ ᱮᱱᱟ᱾ ᱟᱪᱪᱷᱟ, ᱟᱪᱪᱷᱟ, ᱩᱭᱩᱭᱮᱱ ᱛᱤᱧ᱾ ᱦᱳᱭ᱾ ᱢᱟᱥᱮ, ᱢᱟᱥᱮ᱾ ᱪᱤᱞᱤ ᱟᱨᱦᱚᱸ ᱥᱤ ᱛᱮ? ᱟᱨᱦᱚᱸ ᱥᱤ ᱵᱟ? ᱦᱮᱸ ᱛᱮᱭᱟ ᱵᱷᱚᱫᱨᱚ ᱵᱟᱹᱵᱩ, ᱦᱮᱸ? ᱟᱢ ᱡᱩᱫᱤᱢ ᱛᱩᱯᱩ ᱠᱚᱜᱼᱟ, ᱦᱮᱸ᱾ ᱱᱩᱭ ᱫᱚ ᱪᱤᱞᱤ? ᱤᱧ ᱟᱢ ᱵᱟᱢ ᱛᱩᱯᱩᱱ ᱠᱷᱟᱹᱛᱤᱨ ᱥᱮ ᱱᱩᱭ ᱴᱤᱠᱞᱤ ᱞᱟᱜᱟᱣ ᱢᱮ ᱛᱟᱦᱮᱸᱫ ᱛᱚᱛᱠᱟ ᱨᱮ᱾ ᱛᱚᱛᱠᱟ ᱨᱮ? ᱤᱧ ᱞᱟᱹᱭᱟ, ᱵᱟᱢ ᱛᱩᱯᱩᱱᱟ ᱡᱩᱫᱤ ᱦᱟᱸᱜ ᱛᱟᱦᱮᱸ ᱠᱚᱜ ᱜᱮᱭᱟ, ᱦᱮᱸ᱾ ᱛᱩᱯᱩᱱᱟᱢ ᱡᱩᱫᱤ ᱦᱟᱸᱜ ᱵᱟᱭ ᱛᱟᱦᱮᱱ ᱛᱟᱢᱟ, ᱚᱱᱟᱛᱮ᱾ ᱟᱪᱪᱷᱟ, ᱦᱮᱸ, ᱚᱱᱟ ᱴᱤᱠᱞᱤ ᱫᱚ, ᱦᱮᱸ, ᱜᱟᱥᱟᱣ ᱫᱚᱧ ᱜᱟᱥᱟᱣ ᱟᱠᱟᱱᱟ ᱜᱚᱴᱟ ᱜᱮ, ᱱᱚᱜᱼᱚ ᱱᱚᱰᱮ ᱫᱚ ᱵᱟᱹᱧ ᱜᱟᱥᱟᱣ ᱧᱟᱢ ᱞᱮᱫᱟ, ᱛᱤ ᱵᱟᱝ ᱥᱮᱴᱮᱨᱚᱜᱼᱟ ᱥᱮ᱾ ᱠᱚᱢ ᱟᱫᱚ ᱞᱟᱹᱭ ᱠᱮᱫ ᱛᱤ ᱵᱟᱝ ᱥᱮᱴᱮᱨᱚᱜ ᱛᱟᱭᱟ᱾ ᱛᱤ ᱵᱟᱝ? ᱦᱳᱭ᱾ ᱥᱟᱹᱨᱤᱧ ᱞᱟᱹᱭᱮᱜᱼᱟ ᱥᱮ ᱛᱤ ᱵᱟᱝ ᱥᱮᱴᱮᱨᱚᱜᱼᱟ? ᱵᱟᱝ ᱥᱮᱴᱮᱨᱚᱜ ᱛᱟᱢᱟ᱾ ᱱᱚᱜᱼᱚᱭ ᱫᱚ, ᱱᱚᱜᱼᱚᱭ ᱫᱚ ᱤᱧᱟᱹᱜ ᱥᱮᱴᱮᱨᱚᱜ ᱠᱟᱱ ᱫᱚ, ᱱᱚᱜᱼᱚᱭ ᱫᱚ᱾ ᱤᱧᱟᱹᱜ ᱱᱚᱜᱼᱚᱭ, ᱦᱮᱸ? ᱱᱚᱰᱮ ᱠᱷᱚᱡ ᱜᱮ ᱵᱟᱝ ᱪᱟᱞᱟᱜ ᱠᱟᱱᱟ᱾ ᱱᱚᱣᱟ ᱫᱚ ᱪᱮᱫ? ᱦᱮᱸ? ᱪᱮᱫ ᱞᱮᱠᱟ ᱵᱟᱝ ᱥᱮᱴᱮᱨᱚᱜ ᱛᱟᱢᱟ? ᱦᱮᱸ ᱛᱤᱭᱟ, ᱟᱢ ᱡᱩᱱᱴᱩ ᱫᱚᱢ ᱛᱩᱯᱩᱱᱟ ᱥᱮ ᱵᱟᱝᱟ ᱛᱮᱦᱮᱧ ᱫᱚ, ᱦᱮᱸ? ᱦᱮᱸ? ᱵᱟᱞᱮ ᱤᱫᱤ ᱢᱮᱭᱟ ᱢᱟᱢᱚ ᱚᱲᱟᱜ᱾ ᱚᱱᱮ ᱡᱮ ᱥᱮᱨᱮᱧ ᱢᱮᱱᱟᱜ ᱫᱚ, ᱦᱮᱸ? ᱦᱮᱸ᱾ ᱯᱩᱥ ᱢᱟᱜᱽ ᱵᱚᱸᱜᱟ ᱫᱤᱱ ᱫᱚ ᱡᱩᱨᱩ ᱡᱷᱩᱱᱴᱩ ᱨᱟᱵᱟᱝ ᱫᱚ, ᱡᱩᱨᱤ ᱵᱮᱜᱚᱨ ᱦᱚᱲᱢᱚ ᱞᱚᱞᱚ ᱵᱟᱝ ᱧᱟᱢᱚᱜᱼᱟ ᱮᱞᱟᱝ ᱫᱚ᱾ ᱯᱩᱥ ᱢᱟᱜᱽ ᱵᱚᱸᱜᱟ ᱫᱤᱱ ᱫᱚ ᱡᱩᱨᱩ ᱡᱷᱩᱱᱴᱩ ᱨᱟᱵᱟᱝ ᱫᱚ, ᱡᱩᱨᱤ ᱵᱮᱜᱚᱨ ᱦᱚᱲᱢᱚ ᱞᱚᱞᱚ ᱵᱟᱝ ᱧᱟᱢᱚᱜᱼᱟ ᱮᱞᱟᱝ ᱫᱚ᱾ ᱯᱩᱥ ᱢᱟᱜᱽ ᱵᱚᱸᱜᱟ ᱫᱤᱱ ᱫᱚ ᱡᱩᱨᱩ ᱡᱷᱩᱱᱴᱩ ᱨᱟᱵᱟᱝ ᱫᱚ, ᱡᱩᱨᱤ ᱵᱮᱜᱚᱨ ᱦᱚᱲᱢᱚ ᱞᱚᱞᱚ ᱵᱟᱝ ᱧᱟᱢᱚᱜᱼᱟ ᱮᱞᱟᱝ ᱫᱚ᱾ ᱠᱷᱟᱱᱛᱟ ᱪᱮᱛᱟᱱ ᱠᱷᱟᱱᱛᱟ ᱨᱮᱦᱚᱸ ᱨᱮᱭᱟᱲᱟ᱾ ᱟᱢ ᱜᱤᱧ ᱩᱭᱦᱟᱹᱨ ᱠᱷᱚᱡᱟᱨᱟ᱾ ᱡᱚᱜᱚᱛ ᱯᱟᱠᱷᱚ ᱜᱚᱛᱷᱚ ᱵᱟᱵᱩᱠᱚ, ᱟᱢ ᱜᱮ ᱥᱮᱨᱮᱧ ᱫᱚ ᱵᱟᱢ ᱵᱟᱲᱟᱭᱟ, ᱥᱮᱨᱮᱧ ᱦᱩᱭᱩᱜ ᱠᱟᱱᱟ ᱵᱟᱝ, ᱦᱮᱸ? ᱟᱢ ᱫᱚᱞᱟᱝ ᱮᱢᱟᱢ ᱠᱟᱱᱟ ᱦᱟᱸᱜ᱾ ᱚᱠᱟ ᱞᱮᱠᱟᱢ ᱵᱷᱟᱹᱵᱤ ᱠᱟᱹᱫᱤᱧᱟ, ᱟᱢ ᱛᱩᱯᱩᱱᱟᱢ ᱥᱮ ᱵᱟᱝᱟ, ᱦᱮᱸ? ᱛᱮᱦᱮᱧ ᱢᱟᱢᱚ ᱚᱲᱟᱜ ᱵᱟᱞᱮ ᱤᱫᱤ ᱢᱮᱭᱟ, ᱵᱟᱞᱮ ᱤᱫᱤ ᱢᱮᱭᱟ᱾ ᱤᱧ ᱪᱟᱞᱟᱜ ᱠᱟᱹᱱᱟᱹᱧ, ᱥᱚᱡᱟ ᱛᱮᱞᱮ ᱪᱟᱞᱟᱜᱼᱟ ᱟᱞᱮ ᱮᱠᱞᱟ᱾ ᱥᱮᱨᱮᱧ ᱦᱚᱸ ᱵᱟᱹᱧ ᱵᱟᱲᱟᱭᱟ ᱛᱚ᱾ ᱥᱮᱨᱮᱧ ᱦᱚᱸ ᱵᱟᱢ ᱵᱟᱲᱟᱭᱟ? ᱵᱟᱭ ᱵᱟᱲᱟᱭᱟ, ᱱᱟᱰᱮ ᱥᱮᱨᱮᱧ ᱮ ᱪᱷᱩᱴᱟᱹᱣ ᱟᱠᱟᱱᱟ᱾ ᱩᱢᱩᱜ ᱦᱚᱸ ᱵᱟᱹᱧ ᱵᱟᱲᱟᱭᱟ᱾ ᱩᱢᱩᱜ ᱦᱚᱸ ᱵᱟᱢ ᱵᱟᱲᱟᱭᱟ, ᱥᱮᱨᱮᱧ ᱦᱚᱸ ᱵᱟᱢ ᱵᱟᱲᱟᱭᱟ᱾ ᱪᱚᱞᱚ ᱚᱲᱟᱜ ᱪᱚᱞᱚ᱾ ᱞᱚᱞᱚ ᱫᱟᱜ ᱛᱤᱧ ᱩᱢᱩᱜ᱾ ᱞᱚᱞᱚ ᱫᱟᱜ ᱛᱮ ᱚᱠᱚᱭ ᱞᱚᱞᱚ ᱟᱢᱟ? ᱟᱢ ᱜᱮ ᱞᱚᱞᱚ ᱪᱮᱫᱟᱜ ᱵᱟᱹᱧ ᱩᱢᱩᱜ ᱠᱟᱱᱟ ᱵᱟᱢ ᱴᱷᱤᱠᱟᱹ ᱫᱟᱲᱮᱭᱟᱜ ᱠᱟᱱᱟ? ᱪᱮᱫᱟᱜ? ᱪᱮᱫᱟᱜ ᱵᱟᱹᱧ ᱩᱢᱩᱜ ᱠᱟᱱᱟ ᱵᱟᱢ ᱴᱷᱤᱠᱟᱹ? ᱵᱟᱹᱵᱩ, ᱵᱟᱢ ᱩᱢᱩᱜ ᱠᱟᱱᱟ? ᱟᱹᱰᱤ ᱡᱳᱨ ᱨᱟᱵᱟᱝ ᱵᱩᱡᱷᱟᱹᱜ ᱠᱟᱱᱟ᱾